ᱟᱨᱦᱚᱸ ᱢᱟᱨᱟᱝ ᱠᱷᱚᱵᱚᱨ ᱵᱟᱲᱟᱭ ᱧᱟᱢᱚᱜ ᱠᱟᱱᱟ, ᱴᱟᱴᱟ ᱥᱴᱤᱞ ᱟᱜ ᱞᱤᱡ ᱢᱩᱪᱟᱹᱫ ᱵᱟᱵᱚᱫ ᱛᱮ ᱵᱷᱟᱨᱚᱛ ᱟᱹᱫᱤᱵᱟᱹᱥᱤ ᱯᱟᱨᱴᱤ ᱫᱟᱹᱵᱤ ᱠᱚ ᱨᱟᱠᱟᱵ ᱟᱠᱟᱫᱟ᱾ ᱡᱷᱟᱲᱠᱷᱚᱸᱰ ᱨᱮᱱᱟᱜ ᱯᱩᱨᱵᱚ ᱥᱤᱝᱵᱷᱩᱢ ᱨᱮ ᱵᱷᱟᱨᱚᱛ ᱟᱹᱫᱤᱵᱟᱹᱥᱤ ᱯᱟᱨᱴᱤ ᱯᱟᱦᱴᱟ ᱠᱷᱚᱱ ᱠᱚ ᱞᱟᱹᱭ ᱟᱠᱟᱫᱟ, 31 ᱰᱤᱥᱮᱢᱵᱚᱨ 2024 ᱥᱟᱹᱦᱤᱛ ᱨᱮ ᱴᱟᱴᱟᱣᱟᱜ ᱢᱩᱪᱟᱹᱫᱚᱜ ᱞᱤᱡ ᱤᱫᱤ ᱠᱟᱛᱮ ᱨᱟᱡᱽᱡᱚᱯᱟᱞ ᱴᱷᱮᱱ ᱢᱮᱢᱳᱨᱮᱱᱰᱟᱢ ᱦᱚᱸᱠᱚ ᱪᱟᱞ ᱟᱠᱟᱫᱟ ᱟᱨ ᱥᱟᱶᱛᱮ ᱟᱨᱳᱯ ᱠᱚ ᱞᱟᱜᱟᱣ ᱟᱠᱟᱫᱟ, ᱟᱹᱫᱤᱵᱟᱹᱥᱤ ᱠᱚᱣᱟᱜ ᱚᱫᱷᱤᱠᱟᱨ ᱨᱮᱱᱟᱜ ᱠᱟᱛᱷᱟ ᱵᱟᱝ ᱠᱚ ᱩᱭᱦᱟᱹᱨ ᱮᱫᱟ ᱠᱳᱢᱯᱟᱱᱤ ᱠᱚ᱾ ᱵᱷᱟᱨᱚᱛ ᱟᱹᱫᱤᱵᱟᱹᱥᱤ ᱯᱟᱨᱴᱤ ᱠᱷᱚᱱ ᱫᱟᱹᱵᱤ ᱠᱚ ᱨᱟᱠᱟᱵ ᱟᱠᱟᱫᱟ ᱡᱮ ᱴᱟᱴᱟ ᱠᱳᱢᱯᱟᱱᱤ 115 ᱥᱮᱨᱢᱟ ᱠᱷᱚᱱ ᱡᱷᱟᱲᱠᱷᱚᱸᱰ ᱨᱮ ᱡᱚᱢᱤ ᱡᱟᱭᱜᱟ ᱠᱚ ᱫᱚᱦᱚ ᱟᱠᱟᱫᱟ, ᱢᱮᱱᱠᱷᱟᱱ ᱱᱤᱛ ᱫᱷᱟᱹᱵᱤᱡ ᱛᱮ ᱟᱹᱫᱤᱵᱟᱹᱥᱤ ᱠᱚ ᱞᱟᱹᱜᱤᱫ ᱡᱟᱦᱟᱱ ᱯᱟᱹᱣᱲᱤ ᱵᱟᱝ ᱠᱚ ᱞᱟᱦᱟ ᱟᱠᱟᱫᱟ᱾ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱡᱚᱯᱲᱟᱣ ᱢᱮᱱᱟᱜ ᱟᱠᱟᱫᱮᱭᱟ ᱵᱷᱟᱨᱚᱛ ᱟᱹᱫᱤᱵᱟᱹᱥᱤ ᱯᱟᱨᱴᱤ ᱨᱮᱱ ᱡᱷᱟᱲᱠᱷᱚᱸᱰ ᱯᱚᱱᱚᱛ ᱨᱮᱱ ᱥᱴᱮᱴ ᱡᱮᱱᱟᱨᱮᱞ ᱥᱮᱠᱨᱮᱴᱟᱨᱤ ᱠᱨᱤᱥᱱᱟ ᱦᱟᱸᱥᱫᱟ ᱤᱧ ᱥᱟᱞᱟᱜ ᱡᱚᱯᱲᱟᱣ ᱢᱮᱱᱟᱜ ᱟᱠᱟᱫᱮᱭᱟ ᱤᱧ ᱥᱟᱞᱟᱜ᱾ ᱮᱱᱠᱷᱟᱱ ᱠᱨᱤᱥᱱᱟ ᱦᱟᱸᱥᱫᱟ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱥᱟᱱᱟᱢ ᱠᱷᱚᱱ ᱢᱟ ᱟᱹᱞᱤᱧᱟᱜ ᱞᱟᱦᱟᱛᱮ ᱡᱚᱦᱟᱨ ᱟᱹᱞᱤᱧ᱾ ᱮᱠᱟᱞ ᱛᱮᱜᱮ, ᱮᱱᱠᱷᱟᱱ ᱡᱟᱦᱟᱸ ᱯᱟᱹᱣᱲᱤ ᱯᱮ ᱞᱟᱦᱟᱭᱮᱫᱟ, ᱡᱟᱦᱟᱸ ᱵᱟᱲᱟᱭ ᱧᱟᱢᱚᱜ ᱠᱟᱱᱟ, ᱴᱟᱴᱟ ᱥᱴᱤᱞ ᱠᱳᱢᱯᱟᱱᱤᱭᱟᱜ ᱞᱤᱡ ᱢᱩᱪᱟᱹᱫ ᱟᱠᱟᱱᱟ, 115 ᱥᱮᱨᱢᱟ ᱫᱷᱟᱹᱵᱤᱡ ᱛᱮ ᱡᱟᱦᱟᱸ ᱡᱚᱢᱤ ᱠᱚ ᱫᱚᱦᱚ ᱟᱹᱜᱩ ᱟᱠᱟᱫᱟ, ᱚᱱᱟ ᱵᱟᱵᱚᱫ ᱛᱮ ᱡᱟᱦᱟᱸ ᱟᱞᱮ ᱴᱷᱮᱱ ᱠᱷᱚᱵᱚᱨ ᱦᱮᱡ ᱟᱠᱟᱱᱟ ᱡᱮ ᱟᱹᱫᱤᱵᱟᱹᱥᱤ ᱠᱚ ᱪᱮᱛᱟᱱ ᱨᱮ ᱠᱤᱱᱛᱩ ᱡᱟᱦᱟᱱ ᱯᱟᱹᱣᱲᱤ ᱫᱚ ᱵᱟᱝ ᱠᱚ ᱞᱟᱦᱟ ᱟᱠᱟᱫᱟ, ᱥᱮ ᱩᱱᱠᱩᱣᱟᱜ ᱩᱛᱱᱟᱹᱣ ᱞᱟᱹᱜᱤᱫ, ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱡᱟᱦᱟᱱ ᱯᱟᱹᱣᱲᱤ ᱵᱟᱝ ᱠᱚ ᱞᱟᱦᱟ ᱟᱠᱟᱫᱟ, ᱚᱱᱠᱟ ᱠᱟᱹᱢᱤ ᱵᱟᱝ ᱦᱩᱭ ᱟᱠᱟᱱᱟ᱾ ᱡᱮᱦᱮᱛᱩ ᱡᱷᱟᱲᱠᱷᱚᱸᱰ ᱨᱟᱡᱽᱡᱚ ᱡᱟᱦᱟᱸ ᱢᱮᱱᱟᱜ ᱟᱠᱟᱫᱟ, ᱚᱱᱟ ᱫᱚ ᱥᱟᱱᱟᱢ ᱠᱚᱜᱮ ᱵᱟᱲᱟᱭᱟ ᱟᱹᱫᱤᱵᱟᱹᱥᱤ ᱠᱚᱣᱟᱜ ᱢᱤᱫᱴᱟᱝ ᱨᱟᱡᱽᱡᱚ ᱠᱟᱱᱟ᱾ ᱱᱚᱣᱟ ᱵᱟᱵᱚᱫ ᱛᱮ ᱜᱚᱢᱠᱮ ᱪᱮᱫ ᱮᱢ ᱞᱟᱹᱭᱟ? ᱦᱮᱸ, ᱱᱚᱣᱟ ᱟᱹᱰᱤ ᱥᱟᱹᱨᱤ ᱠᱟᱛᱷᱟ ᱠᱟᱱᱟ ᱡᱮ ᱵᱷᱟᱨᱚᱛ ᱡᱟᱠᱟᱛ ᱨᱮ ᱱᱚᱣᱟ ᱢᱤᱫᱴᱤᱡ ᱱᱚᱝᱠᱟᱱ ᱯᱚᱱᱚᱛ ᱠᱟᱱᱟ ᱡᱮ ᱡᱟᱦᱟᱸ ᱥᱤᱰᱩᱞ ᱮᱨᱤᱭᱟ ᱠᱚ ᱢᱮᱱᱟ, ᱟᱨ ᱵᱷᱟᱨᱚᱛ ᱨᱮ ᱱᱚᱝᱠᱟᱱᱟᱜ 10ᱴᱤ ᱯᱚᱱᱚᱛ ᱢᱮᱱᱟᱜᱼᱟ᱾ ᱟᱫᱚ ᱚᱱᱟ ᱯᱚᱱᱚᱛ ᱵᱷᱤᱛᱨᱤ ᱨᱮᱜᱮ ᱡᱷᱟᱲᱠᱷᱚᱸᱰ ᱦᱚᱸ ᱢᱮᱱᱟᱜᱼᱟ, ᱟᱨ ᱡᱷᱟᱲᱠᱷᱚᱸᱰ ᱨᱮ ᱡᱟᱦᱟᱸ ᱯᱩᱨᱵᱤ ᱥᱤᱝᱵᱷᱩᱢ, ᱡᱟᱢᱥᱮᱫᱽᱯᱩᱨ ᱠᱚ ᱢᱮᱱᱟ, ᱱᱚᱣᱟ ᱫᱚ ᱯᱷᱤᱯᱛᱷ ᱥᱤᱰᱩᱞ ᱵᱷᱤᱛᱨᱤ ᱨᱮ ᱯᱟᱲᱟᱜᱼᱟ᱾ ᱟᱫᱚ ᱱᱚᱣᱟ ᱯᱷᱤᱯᱛᱷ ᱥᱤᱰᱩᱞ ᱵᱷᱤᱛᱨᱤ ᱨᱮ ᱡᱟᱦᱟᱸ ᱜᱮ ᱱᱚᱝᱠᱟᱱᱟᱜ ᱟᱭᱤᱱ ᱪᱟᱞᱟᱜᱼᱟ, ᱚᱸᱰᱮ ᱫᱚ ᱟᱭᱤᱱ ᱨᱮ ᱱᱚᱝᱠᱟ ᱢᱮᱱᱟᱜᱼᱟ ᱯᱷᱤᱯᱛᱷ ᱥᱤᱰᱩᱞ ᱨᱮ, ᱡᱮᱢᱚᱱ ᱟᱨᱴᱤᱠᱮᱞ 224 ᱨᱮᱱᱟᱜ ᱯᱟᱨᱴ B ᱨᱮ ᱯᱟᱨᱟ 5 ᱥᱟᱵ ᱯᱟᱨᱟ 1 ᱨᱮ ᱚᱞ ᱢᱮᱱᱟᱜᱼᱟ ᱡᱮ ᱱᱚᱰᱮ ᱫᱚ ᱯᱟᱨᱞᱟᱢᱮᱱᱴ ᱨᱮᱱᱟᱜ ᱠᱟᱹᱱᱩᱱ ᱪᱟᱦᱮ ᱵᱤᱫᱷᱟᱱ ᱥᱚᱵᱷᱟ ᱨᱮᱱᱟᱜ ᱠᱟᱹᱱᱩᱱ ᱰᱟᱭᱨᱮᱠᱴ ᱫᱚ ᱵᱟᱭ ᱞᱟᱹᱜᱩ ᱫᱟᱲᱮᱭᱟᱜᱼᱟ᱾ ᱟᱨ ᱱᱚᱝᱠᱟ ᱜᱮ ᱥᱟᱢᱛᱟ ᱡᱟᱡᱽᱢᱮᱱᱴ 1997 ᱮ ᱡᱟᱡᱽᱢᱮᱱᱴ ᱮ ᱮᱢ ᱟᱠᱟᱫᱼᱟ ᱡᱮ ᱥᱤᱰᱩᱞ ᱮᱨᱤᱭᱟ ᱨᱮ ᱜᱚᱵᱷᱚᱨᱱᱢᱮᱱᱴ ᱟᱜ 1 ᱤᱧᱪᱤ ᱦᱟᱥᱟ ᱦᱚᱸ ᱛᱟᱭ ᱵᱟᱹᱱᱩᱜ ᱟᱱᱟ᱾ ᱟᱨ ᱡᱩᱫᱤ ᱱᱚᱰᱮ ᱡᱟᱦᱟᱱᱟᱜ ᱜᱮ ᱚᱱᱠᱟᱱᱟᱜ ᱢᱟᱱᱣᱟ ᱞᱟᱦᱟᱱᱛᱤ ᱞᱟᱹᱜᱤᱫ, ᱫᱤᱥᱚᱢ ᱞᱟᱦᱟᱱᱛᱤ ᱞᱟᱹᱜᱤᱫ ᱡᱩᱫᱤ ᱯᱨᱚᱡᱮᱠᱴ ᱞᱟᱜᱟᱜᱼᱟ, ᱡᱟᱦᱟᱸᱭᱟᱜ ᱜᱮ ᱜᱚᱵᱷᱚᱨᱱᱢᱮᱱᱴ ᱟᱜ ᱛᱟᱦᱮ ᱪᱟᱦᱮ ᱯᱨᱟᱭᱵᱷᱮᱴ ᱟᱜ, ᱩᱱ ᱡᱚᱠᱷᱚᱱ ᱫᱚ ᱱᱚᱰᱮ ᱫᱚ ᱮᱴᱟᱜ ᱡᱟᱹᱛᱤ ᱫᱚ ᱱᱚᱰᱮ ᱫᱚ ᱞᱤᱡ ᱟᱨ ᱞᱟᱭᱥᱮᱱᱥ ᱵᱟᱝ ᱠᱚ ᱧᱟᱢᱟ, ᱠᱤᱝᱵᱟ ᱚᱱᱟ ᱨᱮᱱᱟᱜ ᱡᱩᱫᱤ ᱞᱤᱡ ᱪᱟᱵᱟᱜ ᱨᱮᱦᱚᱸ ᱫᱩᱵᱟᱨᱟ ᱩᱱᱤ ᱮᱠᱥᱴᱮᱱᱥᱚᱱ ᱵᱟᱭ ᱧᱟᱢᱟ ᱢᱮᱱᱛᱮ ᱥᱯᱚᱥᱴᱚ ᱟᱨ ᱠᱞᱤᱭᱟᱨ ᱟᱫᱮᱥ ᱢᱮᱱᱟᱜᱼᱟ᱾ ᱛᱚ ᱛᱮᱦᱮᱧ 1995 ᱨᱮ ᱮᱠᱥᱴᱮᱱᱥᱚᱱ 30 ᱥᱟᱞ ᱨᱮᱱᱟᱜ ᱮ ᱧᱟᱢ ᱞᱮᱫᱟ᱾ ᱤᱱᱟᱹᱠᱷᱟᱱ ᱱᱚᱣᱟ ᱫᱚ ᱦᱚᱞᱟ ᱡᱟᱦᱟᱸ ᱮᱢ ᱟᱠᱟᱱᱟ ᱢᱤᱫᱴᱤᱡ ᱢᱮᱢᱳᱨᱮᱱᱰᱟᱢ, ᱱᱚᱣᱟ ᱢᱮᱢᱳᱨᱮᱱᱰᱟᱢ ᱨᱮ 24 ᱚᱞ ᱟᱠᱟᱱᱟ, ᱚᱱᱟ ᱫᱚ 25 ᱪᱟᱵᱟᱜᱼᱟ, 25 ᱨᱮ ᱪᱟᱵᱟᱜᱼᱟ ᱱᱟᱦᱟᱜ, 30 ᱥᱟᱞ 25ᱚᱜᱼᱟ᱾ ᱟᱫᱚ ᱚᱱᱠᱟ ᱜᱮ, ᱟᱫᱚ ᱚᱱᱟ ᱞᱟᱦᱟ ᱛᱮᱜᱮ ᱱᱚᱣᱟ ᱮᱢ ᱟᱠᱟᱜᱼᱟ, ᱟᱨ ᱚᱱᱠᱟᱛᱮ ᱱᱚᱣᱟ ᱴᱟᱴᱟ ᱠᱳᱢᱯᱟᱱᱤ ᱴᱷᱮᱱ ᱫᱟᱹᱵᱤ ᱵᱚᱱ ᱮᱢᱮᱜᱼᱟ ᱡᱮ ᱟᱢ ᱪᱮᱫ ᱞᱟᱹᱜᱤᱫ ᱟᱢᱟᱜ ᱮᱠᱥᱴᱮᱱᱥᱚᱱ ᱞᱮ ᱮᱢᱟ᱾ ᱜᱚᱵᱷᱚᱨᱱᱚᱨ ᱞᱮ ᱮᱢ ᱟᱠᱟᱣᱟᱫᱮᱭᱟ ᱡᱮ ᱱᱩᱭ ᱴᱟᱴᱟ ᱠᱳᱢᱯᱟᱱᱤ ᱛᱮᱦᱮᱧ 117 ᱥᱟᱞ ᱦᱩᱭᱩᱜ ᱞᱟᱹᱜᱤᱫ ᱱᱟᱦᱟᱜ, 117 ᱥᱟᱞ ᱦᱩᱭᱩᱜᱼᱟ 2025 ᱨᱮ᱾ ᱤᱱᱟᱹ ᱠᱷᱟᱱ ᱱᱩᱭ ᱴᱟᱴᱟ ᱠᱳᱢᱯᱟᱱᱤ ᱟᱹᱫᱤᱵᱟᱹᱥᱤ ᱠᱚ ᱞᱟᱹᱜᱤᱫ ᱪᱮᱫ ᱪᱮᱫ ᱮ ᱠᱟᱹᱢᱤ ᱟᱠᱟᱫᱼᱟᱭ, 117 ᱥᱟᱞ ᱨᱮᱱᱟᱜ ᱱᱩᱭ ᱦᱤᱥᱟᱹᱵ ᱠᱚᱭ ᱦᱩᱭᱩᱜᱼᱟ᱾ ᱡᱮ ᱮᱠ ᱛᱚ ᱯᱟᱨᱴᱱᱟᱨᱥᱤᱯ ᱵᱟᱢ ᱵᱮᱱᱟᱣ ᱞᱮᱫ ᱞᱮᱭᱟᱢ, ᱥᱮᱭᱟᱨ ᱦᱳᱞᱰᱟᱨ ᱵᱟᱢ ᱵᱮᱱᱟᱣ ᱞᱮᱫ ᱞᱮᱭᱟᱢ, ᱟᱨ ᱟᱹᱫᱤᱵᱟᱹᱥᱤ ᱠᱚ ᱱᱚᱰᱮ ᱟᱢ ᱨᱤᱦᱮᱵᱤᱞᱤᱴᱮᱥᱚᱱ ᱡᱟᱦᱟᱸ ᱯᱚᱞᱤᱥᱤ ᱢᱮᱱᱟᱜᱼᱟ, ᱚᱱᱟ ᱛᱟᱦᱟᱛ ᱨᱮ ᱯᱩᱱᱚᱨᱵᱟᱥ ᱵᱟᱢ ᱯᱩᱱᱚᱨᱵᱟᱥ ᱞᱮᱫ ᱞᱮᱭᱟᱢ, ᱟᱞᱮ ᱱᱚᱰᱮ ᱵᱟᱦᱨᱮ ᱨᱮᱱ ᱦᱚᱲ ᱟᱹᱜᱩ ᱠᱟᱛᱮ ᱱᱚᱰᱮ ᱟᱞᱮᱭᱟᱜ ᱰᱮᱢᱳᱜᱨᱟᱯᱷᱤᱢ ᱪᱮᱧᱡᱽ ᱠᱟᱜ ᱟᱞᱮᱭᱟᱜ ᱥᱚᱝᱥᱠᱨᱤᱛᱤ, ᱟᱞᱮᱭᱟᱜ ᱱᱚᱰᱮ ᱮᱱᱮᱡ ᱥᱮᱨᱮᱧ, ᱨᱟᱭ ᱨᱤᱛ, ᱠᱟᱞᱪᱟᱨ ᱡᱮᱛᱮᱭᱟᱜ ᱪᱟᱵᱟ ᱠᱟᱜ ᱱᱟᱭ᱾ ᱤᱱᱟᱹ ᱠᱷᱟᱱ ᱟᱞᱮᱭᱟᱜ ᱱᱚᱰᱮ ᱟᱭᱰᱮᱱᱴᱤᱴᱤ ᱡᱟᱦᱟᱸ ᱢᱤᱫᱴᱤᱡ ᱛᱟᱦᱮᱸ ᱠᱟᱱᱟ, ᱱᱚᱣᱟ ᱠᱳᱢᱯᱟᱱᱤ ᱟᱹᱰᱤ ᱢᱟᱨᱟᱝ ᱞᱚᱥ ᱟᱠᱟᱫ ᱟᱭ᱾ ᱯᱷᱟᱭᱱᱟᱱᱥᱤᱭᱟᱞ, ᱤᱠᱳᱱᱚᱢᱤᱠᱟᱞ ᱢᱟ ᱚᱱᱟ ᱞᱚᱥ ᱟᱠᱟᱫ ᱟᱭ, ᱠᱟᱞᱪᱟᱨᱟᱞᱤ ᱟᱨ ᱱᱚᱰᱮ ᱡᱟᱦᱟᱱᱟᱜ ᱠᱟᱥᱴᱚᱢᱟᱨᱤ, ᱱᱚᱣᱟ ᱠᱚ ᱡᱮᱛᱮᱭᱟᱜ ᱪᱟᱵᱟ ᱨᱮᱱᱟᱜ ᱮ ᱠᱟᱹᱢᱤ ᱟᱠᱟᱫ᱾ ᱚᱱᱟᱛᱮ ᱟᱞᱮ ᱫᱚ ᱱᱤᱭᱟᱹ ᱫᱷᱟᱣ ᱵᱷᱟᱨᱚᱛ ᱟᱹᱫᱤᱵᱟᱹᱥᱤ ᱯᱟᱨᱴᱤ, ᱟᱹᱫᱤᱵᱟᱹᱥᱤ ᱢᱟᱦᱟᱥᱚᱵᱷᱟ ᱟᱨ ᱜᱨᱟᱢ ᱥᱚᱵᱷᱟ ᱢᱮᱥᱟ ᱠᱟᱛᱮ ᱯᱩᱨᱡᱳᱨ ᱟᱨᱮ ᱛᱮᱦᱮᱧ ᱚᱱᱟ ᱵᱤᱨᱳᱫᱷ ᱨᱮᱱᱟᱜ ᱟᱞᱮ ᱱᱚᱣᱟ ᱞᱮ ᱮᱛᱚᱦᱚᱵ ᱟᱠᱟᱫᱼᱟ᱾ ᱮᱠᱟᱞ ᱜᱮ, ᱮᱱᱠᱷᱟᱱ ᱜᱚᱢᱠᱮ, ᱱᱚᱜᱼᱚᱭ ᱡᱮ ᱢᱤᱫᱴᱟᱝ ᱫᱟᱹᱵᱤ ᱯᱮ ᱫᱚᱦᱚ ᱟᱠᱟᱫᱟ, ᱱᱚᱣᱟ ᱤᱫᱤ ᱠᱟᱛᱮ ᱚᱠᱟ ᱞᱮᱠᱟᱱ ᱯᱟᱹᱣᱲᱤ ᱠᱚᱯᱮ ᱞᱟᱦᱟᱭᱮᱫᱟ ᱥᱮ ᱟᱨ ᱪᱮᱫ ᱪᱮᱫ ᱠᱚᱨᱢᱚᱥᱩᱪᱤ ᱠᱚ ᱢᱮᱱᱟᱜ ᱛᱟᱯᱮᱭᱟ ᱡᱟᱛᱮ ᱟᱹᱫᱤᱵᱟᱹᱥᱤ ᱥᱚᱢᱟᱡᱽ ᱠᱚᱣᱟᱜ ᱢᱤᱫᱴᱟᱝ ᱩᱛᱱᱟᱹᱣ ᱠᱟᱹᱢᱤ ᱦᱩᱭᱩᱜᱼᱟ? ᱦᱮᱸ, ᱱᱚᱣᱟ ᱟᱞᱮ ᱰᱤᱢᱟᱱᱰ ᱫᱟᱞᱮ ᱡᱮ ᱡᱟᱦᱟᱸ ᱞᱮᱠᱟ ᱮᱴᱟᱜ ᱡᱟᱹᱛ ᱠᱚ ᱱᱚᱰᱮ ᱟᱢ ᱡᱟᱭᱜᱟᱢ ᱮᱢᱟᱫ ᱠᱚᱣᱟ, ᱱᱚᱰᱮ ᱢᱟ ᱟᱢ ᱢᱟ ᱴᱟᱴᱟ ᱥᱴᱤᱞ ᱢᱟ ᱟᱢ ᱢᱟ ᱥᱴᱤᱞ ᱯᱨᱚᱰᱟᱠᱴ ᱨᱮᱱᱟᱜ ᱟᱞᱮ ᱞᱮ ᱮᱢᱟᱫ ᱢᱮ ᱛᱟᱦᱮᱱᱚᱜ ᱡᱟᱭᱜᱟ, ᱟᱨ ᱱᱚᱰᱮ ᱟᱞᱮ ᱚᱱᱟ ᱤᱱᱥᱤᱭᱳᱨ ᱠᱟᱛᱮᱫ ᱟᱢᱮᱢ ᱦᱟᱛᱟᱣ ᱠᱮᱜᱼᱟ ᱡᱮ ᱟᱯᱮ ᱱᱚᱰᱮ ᱪᱟᱹᱠᱨᱤᱧ ᱮᱢᱟ ᱯᱮᱭᱟ, ᱟᱯᱮ ᱱᱚᱰᱮ ᱡᱮᱛᱮᱭᱟᱜ ᱞᱮᱠᱟᱱᱟᱜ ᱤᱧ ᱯᱷᱟᱭᱱᱟᱱᱥᱤᱭᱟᱞᱤ, ᱤᱠᱳᱱᱚᱢᱤᱠᱟᱞᱤ, ᱥᱳᱥᱟᱞᱤ ᱡᱮᱛᱮᱭᱟᱜ ᱤᱧ ᱜᱚᱲᱚ ᱟᱯᱮᱭᱟ, ᱯᱚᱞᱤᱴᱤᱠᱟᱞᱤ ᱚᱱᱟᱧ ᱜᱚᱲᱚ ᱟᱯᱮᱭᱟ᱾ ᱞᱮᱠᱤᱱ ᱛᱮᱦᱮᱧ ᱱᱚᱣᱟ ᱧᱮᱞᱚᱜᱚᱜ ᱠᱟᱱᱟ, ᱱᱚᱰᱮ ᱫᱚ ᱟᱵᱚ ᱞᱳᱠᱟᱞ ᱨᱮᱱ ᱡᱟᱦᱟᱸᱭ ᱜᱮ ᱟᱹᱫᱤᱢ ᱢᱮᱱᱟᱜ ᱜᱟᱛᱟᱠ ᱨᱮᱱ ᱢᱮᱱᱟᱜ ᱵᱚᱱᱟ, ᱟᱵᱚ ᱫᱚ ᱜᱚᱲᱚ ᱵᱟᱝ ᱠᱟᱛᱮᱫ ᱵᱟᱦᱨᱮ ᱨᱮᱱ ᱫᱤᱠᱩ ᱡᱟᱹᱛ ᱠᱚ ᱱᱚᱰᱮ ᱜᱚᱲᱚ ᱠᱟᱛᱮᱫ ᱩᱱᱠᱩ ᱥᱮᱴᱮᱞᱮᱫ ᱠᱚᱣᱟᱭ, ᱩᱱᱠᱩ ᱡᱟᱦᱟᱸ ᱜᱮ ᱥᱟᱨᱮᱡ ᱟᱠᱟᱱ ᱡᱟᱭᱜᱟ, ᱡᱟᱦᱟᱸ ᱞᱤᱡ ᱠᱷᱚᱱ ᱵᱟᱦᱨᱮ ᱨᱮ ᱢᱮᱱᱟᱜᱼᱟ, ᱚᱱᱟ ᱡᱟᱭᱜᱟ ᱨᱮ ᱵᱟᱦᱨᱮ ᱨᱮᱱ ᱦᱚᱲ ᱩᱱᱠᱩ ᱟᱹᱠᱷᱨᱤᱧ ᱟᱠᱚ ᱠᱟᱱᱟᱭ ᱦᱟᱥᱟ ᱛᱮᱦᱮᱧ᱾ ᱛᱚ ᱟᱢ ᱥᱴᱤᱞ ᱟᱹᱠᱷᱨᱤᱧ ᱞᱟᱹᱜᱤᱫ ᱱᱚᱰᱮ ᱡᱟᱭᱜᱟ ᱞᱮ ᱮᱢᱟᱫ ᱢᱮᱭᱟ ᱪᱮ ᱦᱟᱥᱟ ᱟᱹᱠᱷᱨᱤᱧ ᱞᱟᱹᱜᱤᱫ? ᱟᱹᱰᱤ ᱢᱟᱨᱟᱝ ᱱᱚᱰᱮ ᱥᱟᱣᱟᱞ ᱦᱤᱡᱩᱜ ᱠᱟᱱᱟ᱾ ᱛᱮᱦᱮᱧ ᱟᱞᱮ ᱯᱚᱞᱤᱴᱤᱠᱟᱞ ᱞᱤᱰᱟᱨ ᱠᱚᱦᱚᱸ ᱛᱮᱦᱮᱧ ᱱᱚᱣᱟ ᱤᱫᱤ ᱠᱟᱛᱮ ᱠᱚ ᱛᱷᱤᱨ ᱠᱚᱜ ᱠᱟᱱᱟ᱾ ᱠᱟᱨᱚᱱ ᱦᱩᱭᱩᱜ ᱠᱟᱱᱟ ᱴᱟᱴᱟ ᱠᱳᱢᱯᱟᱱᱤ ᱩᱱᱠᱩ ᱯᱩᱭᱥᱟᱹᱭ ᱮᱢᱟ ᱠᱚ ᱠᱟᱱᱟ᱾ ᱤᱱᱟᱹ ᱠᱷᱟᱱ ᱩᱱᱠᱩ ᱫᱚᱠᱚ ᱛᱷᱤᱨ ᱟᱠᱟᱱᱟ᱾ ᱛᱮᱦᱮᱧ ᱟᱵᱚᱣᱟᱜ ᱚᱥᱛᱤᱛᱛᱚ ᱪᱟᱵᱟᱜ ᱠᱟᱱᱟ ᱱᱩᱠᱩ ᱯᱚᱞᱤᱴᱤᱥᱤᱭᱟᱱ ᱠᱚ ᱛᱷᱤᱨ ᱠᱷᱟᱹᱛᱤᱨ ᱛᱮ᱾ ᱛᱮᱦᱮᱧ ᱱᱩᱭ ᱴᱟᱴᱟ ᱠᱳᱢᱯᱟᱱᱤ ᱩᱱᱟᱹᱜ ᱢᱟᱨᱟᱝ ᱚᱯᱨᱟᱫᱷ ᱮᱫᱟᱭ, ᱢᱟᱱᱮ ᱯᱨᱚᱛᱮᱠ ᱥᱟᱞ 30 ᱠᱟᱨᱳᱲ ᱴᱟᱠᱟᱭ ᱠᱷᱚᱨᱪᱟᱭᱮᱫᱟᱭ ᱥᱚᱢᱵᱟᱫ ᱧᱩᱛᱩᱢ ᱛᱮ᱾ 15 ᱱᱚᱵᱷᱮᱢᱵᱚᱨ ᱠᱷᱚᱱ 20 ᱱᱚᱵᱷᱮᱢᱵᱚᱨ ᱦᱟᱹᱨᱤᱡ ᱯᱨᱳᱜᱨᱟᱢ ᱮ ᱚᱨᱜᱟᱱᱟᱭᱤᱡᱟᱭ ᱟᱨ ᱵᱷᱟᱨᱚᱛ ᱡᱟᱠᱟᱛ ᱠᱷᱚᱱ ᱯᱩᱨᱟᱹ ᱟᱹᱫᱤᱢ ᱠᱚ ᱦᱚᱦᱚ ᱟᱠᱚᱣᱟᱭ ᱟᱨ ᱮ ᱮᱱᱮᱡ ᱦᱚᱪᱚ ᱠᱚᱣᱟᱭ᱾ ᱛᱚ ᱤᱱᱟᱹ ᱠᱷᱟᱱ ᱟᱹᱫᱤᱵᱟᱹᱥᱤ ᱫᱚ ᱱᱟᱪᱱᱤᱢ ᱩᱭᱦᱟᱹᱨ ᱟᱠᱟᱫ ᱠᱚᱣᱟ, ᱮᱴᱟᱜ ᱡᱟᱹᱛ ᱠᱚ ᱮᱱᱮᱡ ᱦᱚᱪᱚ ᱠᱚᱢ ᱥᱮ᱾ ᱪᱮᱫ ᱢᱟᱠᱥᱟᱫ ᱛᱮ ᱟᱢ ᱱᱚᱰᱮ ᱡᱮ ᱟᱢ 5 ᱫᱤᱱ ᱟᱢ ᱱᱚᱣᱟ ᱠᱟᱞᱪᱟᱨ ᱟᱢ ᱯᱨᱳᱜᱨᱟᱢ ᱟᱢ ᱥᱚᱢᱵᱟᱫ ᱧᱩᱛᱩᱢ ᱛᱮ ᱟᱨ ᱟᱹᱫᱤᱵᱟᱹᱥᱤ ᱠᱚᱢ ᱮᱱᱮᱡ ᱦᱚᱪᱚ ᱠᱚᱣᱟ? ᱮ ᱵᱷᱟᱹᱭ, ᱟᱞᱮ ᱚᱱᱟ 30 ᱠᱟᱨᱳᱲ ᱴᱟᱠᱟ ᱨᱮᱱᱟᱜ ᱟᱞᱮ ᱢᱤᱫᱴᱤᱡ ᱢᱚᱞ ᱵᱮᱱᱟᱣ ᱟᱞᱮ ᱢᱮ᱾ ᱯᱨᱚᱛᱮᱠ ᱥᱟᱞ ᱟᱞᱮ ᱢᱤᱫᱴᱟᱝ ᱢᱚᱞ ᱵᱮᱱᱟᱣ ᱟᱞᱮ ᱢᱮ, ᱡᱟᱦᱟᱸ ᱨᱮ ᱟᱹᱫᱤᱵᱟᱹᱥᱤ ᱟᱞᱮ ᱞᱮ ᱵᱟᱡᱟᱨᱟ, ᱟᱞᱮ ᱞᱮ ᱠᱟᱨᱵᱟᱨᱟ, ᱵᱤᱡᱽᱱᱮᱥ ᱟᱞᱮ᱾ ᱚᱱᱠᱟᱱᱟᱜ ᱢᱤᱫᱴᱤᱡ ᱪᱮᱫ ᱦᱚᱸ ᱵᱟᱹᱱᱩᱜ ᱟᱱᱟ᱾ ᱮᱱᱴᱟᱨᱯᱨᱮᱱᱟᱨᱥᱤᱯ, ᱡᱟᱦᱟᱸ ᱨᱮ ᱱᱚᱰᱮ ᱦᱩᱱᱟᱹᱝ ᱟᱹᱫᱤᱵᱟᱹᱥᱤ ᱠᱚᱫᱚ ᱦᱩᱱᱟᱹᱝ ᱧᱟᱢ ᱫᱚᱨᱠᱟᱨ᱾ ᱱᱚᱰᱮ ᱚᱱᱠᱟᱱ, ᱢᱟᱱᱮ ᱟᱹᱰᱤ ᱥᱚᱦᱚᱡᱽᱛᱟ ᱛᱮ ᱚᱱᱟ ᱟᱞᱮ ᱚᱱᱟ ᱮᱱᱴᱟᱨᱯᱨᱮᱱᱟᱨᱥᱤᱯ ᱦᱚᱸ ᱵᱟᱭ ᱮᱢᱟ ᱞᱮ ᱠᱟᱱᱟ᱾ ᱤᱱᱟᱹ ᱮᱱᱴᱟᱨᱯᱨᱮᱱᱟᱨᱥᱤᱯ ᱟᱹᱵᱤᱱ ᱡᱩᱫᱤ ᱵᱟᱭ ᱮᱢᱟ ᱵᱤᱱᱟ, ᱟᱹᱵᱤᱱ ᱠᱳᱢᱯᱟᱱᱤ ᱵᱷᱤᱛᱨᱤ ᱨᱮᱱᱟᱜ ᱢᱤᱫᱴᱤᱡ ᱡᱷᱟᱲᱩ ᱠᱟᱹᱢᱤ ᱦᱚᱸ, ᱡᱚᱡᱚᱜ ᱠᱟᱹᱢᱤ ᱦᱚᱸ ᱵᱟᱭ ᱮᱢᱟ ᱵᱤᱱᱟᱭ, ᱱᱟᱹᱞᱤ ᱥᱟᱯᱷᱟ ᱠᱟᱹᱢᱤ ᱦᱚᱸ ᱵᱟᱭ ᱮᱢᱟ ᱵᱤᱱᱟᱭ, ᱢᱮᱱᱮᱡᱽᱢᱮᱱᱴ ᱨᱮᱱᱟᱜ ᱡᱟᱦᱟᱸ ᱛᱤᱱᱟᱹᱜ ᱟᱹᱰᱤ ᱜᱟᱱ ᱢᱮᱱᱟᱜᱼᱟ, ᱴᱨᱟᱱᱥᱯᱳᱨᱴᱤᱝ ᱠᱚ ᱮᱢᱟᱱ ᱠᱚ ᱢᱮᱱᱟᱜᱼᱟ, ᱚᱯᱷᱤᱥ ᱢᱮᱱᱮᱡᱽᱢᱮᱱᱴ ᱢᱮᱱᱟᱜᱼᱟ, ᱞᱮᱵᱟᱨ ᱢᱮᱱᱮᱡᱽᱢᱮᱱᱴ ᱢᱮᱱᱟᱜᱼᱟ, ᱞᱮᱵᱟᱨ ᱥᱟᱯᱞᱟᱭ ᱢᱮᱱᱟᱜᱼᱟ, ᱱᱚᱝᱠᱟᱱᱟᱜ ᱠᱟᱹᱢᱤ ᱦᱚᱨᱟ ᱨᱮ ᱪᱮᱫ ᱦᱚᱸ ᱠᱟᱹᱢᱤ ᱵᱟᱭ ᱮᱢᱚᱜ ᱠᱟᱱᱟᱭ᱾ ᱤᱱᱟᱹ ᱠᱷᱟᱱ ᱪᱮᱫ ᱟᱞᱮ ᱱᱩᱭ ᱚᱱᱟ ᱮᱠᱥᱴᱮᱱᱥᱚᱱ ᱚᱠᱟ ᱟᱫᱷᱟᱨ ᱛᱮ ᱱᱩᱭ ᱮᱠᱥᱴᱮᱱᱥᱚᱱ ᱦᱚᱪᱚᱣᱟᱭᱟ? ᱟᱹᱰᱤ ᱢᱟᱨᱟᱝ ᱱᱚᱰᱮ ᱢᱤᱫᱴᱤᱡ ᱦᱤᱡᱩᱜ ᱠᱟᱱᱟ᱾ ᱟᱫᱚ ᱱᱩᱭ ᱢᱤᱫᱴᱤᱡ ᱱᱚᱰᱮ ᱰᱮᱢᱳᱜᱨᱟᱯᱷᱤ ᱵᱚᱫᱚᱞ ᱮᱫᱟᱭ, ᱥᱚᱝᱵᱤᱫᱷᱟᱱ ᱮ ᱩᱞᱞᱚᱝᱜᱷᱚᱱ ᱮᱫᱟᱭ, ᱟᱨ ᱥᱚᱝᱵᱤᱫᱷᱟᱱ ᱩᱞᱞᱚᱝᱜᱷᱚᱱ ᱞᱮᱠᱷᱟᱱ ᱟᱹᱫᱤᱢ ᱠᱚᱣᱟᱜ ᱡᱟᱦᱟᱸ ᱛᱤᱱᱟᱹᱜ ᱟᱭᱰᱮᱱᱴᱤᱴᱤ ᱢᱮᱱᱟᱜᱼᱟ, ᱱᱚᱣᱟ ᱟᱭᱰᱮᱱᱴᱤᱴᱤ ᱪᱟᱵᱟ ᱩᱛᱟᱹᱨᱚᱜᱼᱟ᱾ ᱚᱱᱟ ᱵᱚᱛᱚᱨ ᱛᱮ ᱟᱞᱮ ᱫᱚ ᱱᱤᱭᱟᱹ ᱫᱷᱟᱣ ᱫᱚ ᱟᱞᱮ ᱞᱮ ᱵᱤᱨᱳᱫᱷ ᱮᱫᱟ᱾ ᱮᱠᱟᱞ ᱛᱮᱜᱮ ᱜᱚᱢᱠᱮ, ᱮᱱᱠᱷᱟᱱ ᱚᱱᱠᱟ ᱯᱟᱹᱲᱤ ᱯᱮ ᱞᱟᱦᱟᱭ ᱫᱟᱯᱮ, ᱮᱱᱠᱷᱟᱱ ᱱᱚᱣᱟ ᱵᱟᱵᱚᱫ ᱛᱮᱜᱮ, ᱱᱚᱣᱟ ᱥᱟᱛᱟᱢ ᱵᱟᱵᱚᱫ ᱛᱮᱜᱮ ᱢᱮᱢᱳᱨᱮᱱᱰᱟᱢ ᱦᱚᱸᱯᱮ ᱪᱟᱞ ᱠᱟᱣᱫᱮᱭᱟ ᱨᱟᱡᱽᱡᱚᱯᱟᱞ᱾ ᱮᱱᱠᱷᱟᱱ ᱱᱚᱣᱟ ᱵᱟᱵᱚᱫ ᱛᱮ ᱜᱚᱢᱠᱮ ᱟᱨᱦᱚᱸ ᱡᱟᱦᱟᱸᱴᱟᱜ ᱠᱩᱠᱞᱤᱧ ᱫᱚᱦᱚᱭᱟ ᱟᱢ ᱴᱷᱮᱱ, ᱱᱚᱣᱟ ᱵᱟᱵᱚᱫ ᱛᱮ ᱨᱟᱡᱽᱡᱚ ᱥᱚᱨᱠᱟᱨ ᱯᱟᱦᱴᱟ ᱠᱷᱚᱱ ᱪᱮᱫ ᱛᱮᱞᱟ ᱠᱚ ᱮᱢ ᱠᱟᱫᱟ ᱥᱮ ᱴᱟᱴᱟ ᱥᱴᱤᱞ ᱯᱟᱦᱴᱟ ᱠᱷᱚᱱ ᱪᱮᱫ ᱛᱮᱞᱟ ᱠᱚ ᱮᱢ ᱠᱟᱫᱟ ᱜᱚᱢᱠᱮ? ᱦᱮᱸ, ᱱᱤᱛᱚᱜ ᱴᱟᱴᱟ ᱥᱴᱤᱞ ᱨᱮᱱ ᱠᱳᱢᱯᱟᱱᱤ ᱨᱮᱱ ᱠᱷᱚᱵᱚᱨ ᱠᱚ ᱧᱟᱢ ᱟᱠᱟᱫᱟ ᱱᱚᱣᱟ ᱡᱮ ᱱᱩᱠᱩ ᱠᱚ ᱵᱤᱨᱳᱫᱷ ᱮᱫᱟ ᱱᱤᱛᱚᱜ, ᱟᱨ ᱱᱤᱛᱚᱜ ᱮᱛᱚᱦᱚᱵ ᱠᱟᱱᱟ ᱵᱤᱨᱳᱫᱷ᱾ ᱟᱫᱚ ᱱᱚᱣᱟ ᱵᱤᱨᱳᱫᱷ ᱨᱮ ᱞᱟᱦᱟ ᱥᱮᱫ ᱧᱮᱞᱚᱜᱚᱜᱼᱟ, ᱴᱟᱴᱟ ᱠᱳᱢᱯᱟᱱᱤ ᱥᱮᱫ ᱠᱷᱚᱱ ᱚᱱᱠᱟᱱᱟᱜ ᱡᱟᱦᱟᱱᱟᱜ ᱡᱟ ᱯᱨᱚᱯᱳᱡᱟᱞ ᱵᱟᱭ ᱦᱮᱡ ᱟᱠᱟᱱᱟ ᱡᱮ ᱜᱟᱯᱟᱞ ᱢᱟᱨᱟᱜ ᱟᱵᱚᱱ, ᱱᱚᱣᱟ ᱵᱚᱱ ᱧᱮᱞᱟ ᱪᱮᱫ ᱠᱟᱱᱟ, ᱪᱮᱫ ᱯᱨᱚᱵᱞᱮᱢ ᱛᱟᱯᱮ, ᱟᱞᱮ ᱥᱟᱶ ᱟᱹᱣᱨᱤ ᱠᱚ ᱜᱟᱯᱟᱞ ᱢᱟᱨᱟᱜᱼᱟ᱾ ᱥᱚᱨᱠᱟᱨ ᱱᱚᱰᱮ ᱫᱚ ᱱᱚᱝᱠᱟᱭᱮᱱᱟᱭ ᱡᱮ ᱱᱚᱰᱮ ᱫᱚ ᱡᱷᱟᱲᱠᱷᱚᱸᱰ ᱨᱮ ᱦᱮᱢᱟᱱᱛ ᱥᱚᱨᱮᱱ ᱥᱚᱨᱠᱟᱨ ᱫᱚ ᱱᱩᱭ ᱫᱚ ᱰᱮᱢᱤ ᱠᱟᱱᱟᱭ, ᱮᱠᱪᱩᱭᱟᱞ ᱥᱚᱨᱠᱟᱨ ᱫᱚ ᱴᱟᱴᱟ ᱥᱚᱨᱠᱟᱨ, ᱴᱟᱴᱟ ᱠᱳᱢᱯᱟᱱᱤ ᱠᱟᱱᱟ᱾ ᱛᱚ ᱴᱟᱴᱟ ᱠᱳᱢᱯᱟᱱᱤ ᱥᱟᱶ ᱱᱩᱭ ᱫᱚ ᱟᱡ ᱯᱮᱠᱴ ᱢᱮᱱᱟᱜᱼᱟ᱾ ᱡᱟᱦᱟᱸᱭ ᱜᱮ ᱱᱚᱰᱮ ᱴᱟᱴᱟ ᱠᱳᱢᱯᱟᱱᱤ, ᱟᱡᱟᱜ ᱴᱟᱴᱟ ᱠᱳᱢᱯᱟᱱᱤ ᱟᱡ ᱠᱟᱹᱢᱤᱭᱟᱭ, ᱩᱱᱤᱜᱮ ᱥᱚᱨᱠᱟᱨᱮ ᱵᱮᱱᱟᱜᱼᱟᱭ᱾ ᱟᱫᱚ ᱱᱚᱰᱮ ᱚᱱᱟ ᱠᱷᱟᱹᱛᱤᱨ ᱛᱮ ᱟᱞᱮ ᱥᱮᱱᱴᱨᱟᱞ ᱮᱠᱴ ᱢᱮᱱᱟᱜᱼᱟ, ᱯᱮᱥᱟ ᱮᱠᱴ 1996, ᱱᱚᱣᱟ ᱦᱚᱸ ᱟᱡ ᱛᱮᱦᱮᱧ ᱱᱚᱰᱮ ᱥᱤᱰᱩᱞ ᱮᱨᱤᱭᱟ ᱨᱮ ᱦᱤᱡᱩᱜ ᱢᱟᱲᱟᱝ ᱛᱮᱫᱚ ᱚᱱᱟ ᱮᱠᱴ ᱫᱚ ᱮᱢᱮᱱᱰᱢᱮᱱᱴᱚᱜᱼᱟ᱾ ᱟᱨ ᱮᱢᱮᱱᱰᱢᱮᱱᱴ ᱠᱟᱛᱮ ᱱᱚᱰᱮᱱᱟᱜ ᱢᱟᱱᱮ ᱵᱟᱠᱚ ᱢᱮᱱᱟ, ᱠᱟᱥᱴᱟᱢ ᱮᱱᱰ ᱤᱭᱩᱡᱮᱥ, ᱚᱱᱟ ᱠᱚ ᱵᱟᱧᱪᱟᱣ ᱫᱚᱦᱚ ᱠᱟᱛᱮ ᱟᱞᱮᱭᱟᱜ ᱱᱚᱰᱮᱱᱟᱜ ᱥᱚᱝᱥᱠᱨᱤᱛᱤ, ᱟᱞᱮᱭᱟᱜ ᱨᱤᱛᱤ ᱨᱮᱣᱟᱡᱽ, ᱟᱞᱮᱭᱟᱜ ᱟᱹᱨᱤᱪᱟᱹᱞᱤ ᱠᱚ ᱵᱟᱧᱪᱟᱣ ᱫᱚᱦᱚ ᱞᱟᱹᱜᱤᱫ ᱛᱮ ᱚᱱᱟ ᱮᱠᱴ ᱨᱮ ᱯᱷᱮᱨ ᱵᱚᱫᱚᱞ ᱠᱟᱛᱮ ᱨᱩᱞᱥ ᱠᱚ ᱵᱮᱱᱟᱣᱟ᱾ ᱤᱱᱟᱹᱠᱷᱟᱱ ᱚᱱᱟ ᱨᱩᱞᱥ ᱛᱮᱦᱮᱧ ᱟᱞᱮ ᱞᱮ ᱰᱨᱟᱯᱷᱴ ᱠᱮᱜᱼᱟ, ᱰᱨᱟᱯᱷᱴ ᱠᱟᱛᱮ ᱥᱚᱨᱠᱟᱨ ᱞᱮ ᱮᱢᱟᱫᱮᱭᱟ᱾ ᱟᱨ ᱥᱚᱨᱠᱟᱨ ᱛᱮᱦᱮᱧ ᱦᱟᱭᱠᱳᱨᱴ ᱨᱮᱱᱟᱜ ᱟᱫᱮᱥ 2 ᱪᱟᱸᱫᱚ ᱨᱮᱱᱟᱜ ᱛᱟᱦᱮᱸ ᱠᱟᱱᱟ ᱡᱮ 2 ᱪᱟᱸᱫᱚ ᱵᱷᱤᱛᱨᱤ ᱛᱮ ᱟᱢ ᱞᱟᱹᱜᱩᱭ ᱢᱮ ᱟᱹᱫᱤᱢ ᱠᱚ ᱞᱟᱹᱜᱤᱫ, ᱟᱹᱫᱤᱢ ᱞᱟᱦᱟᱜ ᱞᱟᱹᱜᱤᱫ᱾ ᱤᱱᱟᱹᱠᱷᱟᱱ ᱱᱚᱣᱟ ᱛᱮᱦᱮᱧ ᱥᱴᱮᱴ ᱜᱚᱵᱷᱚᱨᱱᱢᱮᱱᱴ ᱯᱮᱥᱟ ᱨᱩᱞᱥ ᱦᱚᱸ ᱵᱟᱭ ᱞᱟᱹᱜᱩᱭᱮᱫᱟᱭ, ᱛᱟᱠᱤ ᱱᱩᱭ ᱛᱮᱦᱮᱧ ᱦᱤᱡᱩᱜ ᱠᱟᱱ ᱥᱚᱢᱚᱭ ᱱᱚᱣᱟ ᱡᱟᱦᱟᱸ ᱡᱮ ᱱᱚᱣᱟ ᱞᱤᱡ ᱪᱟᱵᱟᱜ ᱠᱟᱱᱟ, ᱱᱚᱣᱟ ᱞᱤᱡ ᱨᱮ ᱟᱹᱫᱤᱵᱟᱹᱥᱤ ᱠᱚ ᱟᱞᱚ ᱠᱚ ᱟᱲᱟᱝᱜᱟ ᱫᱟᱲᱮᱭᱟᱜ ᱢᱟ ᱢᱮᱱᱛᱮ ᱱᱚᱣᱟ ᱛᱷᱤᱨ ᱟᱠᱟᱱᱟᱭ᱾ ᱟᱫᱚ ᱟᱞᱮ ᱱᱚᱣᱟ ᱞᱮ ᱵᱩᱡᱷᱟᱹᱣ ᱫᱟᱲᱮᱭᱟᱜ ᱠᱟᱱᱟ ᱡᱮ ᱥᱚᱨᱠᱟᱨ ᱪᱮᱫᱟᱜ ᱮ ᱛᱷᱤᱨ ᱟᱠᱟᱱᱟᱭ ᱱᱚᱣᱟ ᱞᱤᱡ ᱢᱟᱢᱞᱟ ᱨᱮ᱾ ᱢᱟᱢᱞᱟ ᱦᱩᱭᱩᱜ ᱠᱟᱱᱟ ᱴᱟᱴᱟ ᱠᱳᱢᱯᱟᱱᱤᱭᱟᱜ ᱠᱟᱱᱟ᱾ ᱴᱟᱴᱟ ᱠᱳᱢᱯᱟᱱᱤ ᱞᱤᱡ ᱠᱷᱤᱞᱟᱯ ᱨᱮ ᱚᱠᱚᱭ ᱦᱚᱸ ᱱᱮᱛᱟ ᱱᱤᱛᱚᱜ ᱦᱟᱹᱨᱤᱡ ᱟᱹᱵᱤᱱ ᱧᱮᱞ ᱫᱟᱲᱮᱭᱟᱜᱼᱟ ᱵᱤᱱ ᱦᱟᱸᱜ, ᱚᱠᱚᱭ ᱦᱚᱸ ᱯᱚᱞᱤᱴᱤᱠᱟᱞ ᱯᱟᱨᱴᱤ ᱱᱚᱣᱟ ᱨᱮ ᱵᱟᱠᱚ ᱢᱮᱱᱟ᱾ ᱤᱱᱟᱹᱠᱷᱟᱱ ᱟᱹᱰᱤ ᱥᱟᱝᱜᱷᱟᱛᱤᱠ, ᱟᱹᱰᱤ ᱢᱟᱱᱮ ᱠᱷᱟᱛᱟᱨᱱᱟᱠ ᱯᱚᱡᱤᱥᱚᱱ ᱨᱮ ᱦᱤᱡᱩᱜ ᱠᱟᱱᱟᱞᱮ᱾ ᱯᱩᱨᱟᱹ ᱵᱷᱟᱨᱚᱛ ᱠᱷᱚᱱ ᱟᱹᱫᱤᱵᱟᱹᱥᱤ ᱠᱚ ᱪᱟᱵᱟ ᱵᱚᱱ ᱞᱟᱹᱜᱤᱫ ᱟᱞᱮ ᱫᱚᱞᱮ ᱧᱮᱞ ᱧᱟᱢ ᱫᱟᱲᱮᱭᱟᱜ ᱠᱟᱱᱟ᱾ ᱚᱠᱟ ᱨᱮᱱ ᱦᱚᱸ ᱟᱹᱫᱤᱵᱟᱹᱥᱤ ᱵᱟᱵᱚᱱ ᱵᱟᱧᱪᱟᱜᱼᱟ ᱢᱮᱱᱛᱮ ᱱᱚᱣᱟ ᱧᱮᱞ ᱧᱟᱢᱚᱜ ᱠᱟᱱᱟ᱾ ᱟᱨ ᱱᱩᱠᱩ ᱫᱚ ᱡᱮᱛᱮ ᱵᱟᱠᱚ ᱢᱮᱱᱟ, ᱢᱟᱱᱮ ᱢᱤᱫ ᱵᱩᱨᱩ ᱨᱮᱱ ᱛᱩᱭᱩ ᱠᱟᱱᱟ ᱠᱚ᱾ ᱟᱨ ᱱᱩᱠᱩ ᱚᱠᱚᱭ ᱦᱚᱸ ᱟᱹᱵᱤᱱ ᱦᱤᱛᱟᱭᱥᱤ ᱫᱚ ᱵᱟᱝ ᱠᱚ ᱦᱩᱭ ᱫᱟᱲᱮᱭᱟᱜᱼᱟ, ᱠᱚᱨᱯᱳᱨᱮᱴ ᱦᱚᱸ ᱵᱟᱝ, ᱟᱨ ᱱᱩᱠᱩ ᱯᱚᱞᱤᱴᱤᱠᱟᱞ ᱯᱟᱨᱴᱤ ᱦᱚᱸ ᱵᱟᱝ᱾ ᱟᱹᱫᱤᱵᱟᱹᱥᱤ ᱤᱥᱩ ᱜᱮ ᱵᱟᱹᱱᱩᱜ ᱛᱟᱠᱚᱣᱟ, ᱟᱹᱫᱤᱵᱟᱹᱥᱤᱭᱟᱜ ᱦᱟᱨᱴᱵᱤᱴ ᱜᱮ ᱛᱟᱠᱚ ᱵᱟᱭ ᱪᱟᱞᱟᱜᱼᱟ᱾ ᱟᱹᱵᱤᱱ ᱚᱠᱟ ᱠᱷᱚᱱ ᱟᱹᱵᱤᱱ ᱱᱩᱠᱩ ᱴᱷᱮᱱ ᱵᱟᱧᱪᱟᱜ ᱨᱮᱱᱟᱜ ᱵᱤᱱ ᱟᱥᱟᱭᱟ ᱡᱮ ᱱᱩᱭ ᱤᱧᱮ ᱵᱟᱧᱪᱟᱣᱤᱧᱟ? ᱟᱫᱚ ᱟᱹᱰᱤ ᱢᱟᱱᱮ ᱪᱤᱱᱛᱟᱹ ᱨᱮᱱᱟᱜ ᱵᱤᱥᱚᱭ ᱠᱟᱱᱟ᱾ ᱟᱫᱚ ᱟᱹᱫᱤᱢ ᱠᱚ ᱞᱚᱜᱚᱱ ᱚᱱᱟᱛᱮ ᱡᱩᱢᱤᱫ ᱨᱮᱱᱟᱜ ᱞᱮ ᱢᱮᱱᱮᱜᱼᱟ, ᱫᱮᱞᱟᱝ ᱵᱚᱱ ᱟᱨ ᱵᱚᱱ ᱵᱤᱨᱳᱫᱷᱮᱭᱟ᱾ ᱴᱟᱴᱟ ᱠᱳᱢᱯᱟᱱᱤ ᱱᱚᱣᱟ ᱟᱞᱚᱭ ᱮᱠᱥᱴᱮᱱᱥᱚᱱ ᱫᱟᱲᱮᱭᱟᱜ ᱢᱟᱭ᱾ ᱱᱚᱣᱟ ᱛᱮᱦᱮᱧ ᱡᱟᱦᱟᱸ ᱜᱮ ᱱᱚᱣᱟ ᱞᱤᱡ ᱢᱟᱢᱞᱟ ᱢᱮᱱᱟᱜᱼᱟ, ᱱᱚᱣᱟ ᱨᱤᱱᱩᱣᱟᱞ ᱦᱚᱸ ᱟᱞᱚ ᱨᱤᱱᱩᱣᱟᱞᱚᱜ ᱢᱟ ᱟᱨ ᱮᱠᱥᱴᱮᱱᱥᱚᱱ ᱦᱚᱸ ᱟᱞᱚᱭ ᱧᱟᱢ ᱢᱟ ᱢᱮᱱᱛᱮ ᱱᱚᱣᱟ ᱫᱟᱹᱵᱤ ᱦᱩᱭᱩᱜ ᱠᱟᱱᱟ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱮᱱᱠᱷᱟᱱ ᱟᱹᱫᱤᱵᱟᱹᱥᱤ ᱠᱚ ᱚᱛ ᱦᱟᱥᱟ ᱤᱫᱤ ᱠᱟᱛᱮ ᱜᱮ ᱵᱮᱵᱽᱥᱟ ᱪᱟᱞᱟᱜ ᱠᱟᱱᱟ, ᱠᱤᱱᱛᱩ ᱟᱹᱫᱤᱵᱟᱹᱥᱤ ᱠᱚᱜᱮ ᱦᱚᱠ ᱟᱹᱭᱫᱟᱹᱨ ᱵᱟᱝ ᱠᱚ ᱧᱟᱢ ᱮᱫᱟ, ᱡᱟᱦᱟᱸ ᱠᱷᱟᱹᱛᱤᱨ ᱛᱮ ᱟᱯᱮ ᱱᱚᱣᱟ ᱫᱟᱹᱵᱤ ᱯᱮ ᱪᱟᱞ ᱟᱠᱟᱫᱟ ᱡᱟᱛᱮ ᱱᱚᱣᱟ ᱞᱤᱡᱽ ᱵᱟᱝ ᱠᱚ ᱧᱟᱢᱟ ᱴᱟᱴᱟ ᱥᱴᱤᱞ᱾ ᱟᱭᱢᱟ ᱥᱟᱨᱦᱟᱣ ᱜᱚᱢᱠᱮ ᱤᱧ ᱥᱟᱞᱟᱜ ᱡᱚᱯᱲᱟᱣ ᱞᱟᱹᱜᱤᱫ ᱛᱮ᱾ ᱡᱟᱦᱟᱸ ᱞᱮᱠᱟ ᱤᱧ ᱥᱟᱞᱟᱜ ᱜᱚᱱᱮᱥ ᱦᱟᱸᱥᱫᱟ ᱛᱟᱦᱮᱸ ᱠᱟᱱᱟᱭ ᱵᱷᱟᱨᱚᱛ ᱟᱹᱫᱤᱵᱟᱹᱥᱤ ᱯᱟᱨᱴᱤ ᱨᱮᱱ ᱡᱮᱱᱟᱨᱮᱞ ᱥᱮᱠᱨᱮᱴᱟᱨᱤ ᱡᱷᱟᱲᱠᱷᱚᱸᱰ ᱥᱴᱮᱴ ᱨᱮᱱ, ᱩᱱᱤ ᱟᱭᱢᱟ ᱫᱟᱹᱵᱤ ᱠᱮᱫᱟᱭ, ᱟᱭᱢᱟ ᱠᱟᱛᱷᱟ ᱠᱚᱦᱚᱸᱭ ᱞᱟᱹᱭ ᱠᱮᱫᱟ᱾ ᱟᱨ ᱵᱷᱟᱨᱚᱛ ᱟᱹᱫᱤᱵᱟᱹᱥᱤ ᱯᱟᱨᱴᱤ ᱰᱤᱢᱟᱱᱰ ᱟᱠᱟᱫᱟ ᱠᱚ ᱡᱟᱛᱮ ᱞᱤᱡᱽ ᱵᱟᱝ ᱠᱚ ᱧᱟᱢᱟ ᱴᱟᱴᱟ ᱥᱴᱤᱞ, ᱪᱮᱫᱟᱜ ᱥᱮ ᱵᱟᱝ 115 ᱥᱮᱨᱢᱟ ᱠᱷᱚᱱ ᱩᱱᱠᱩ ᱢᱮᱱᱟᱜ ᱟᱠᱟᱫ ᱠᱚᱣᱟ ᱚᱱᱟ ᱡᱷᱟᱲᱠᱷᱚᱸᱰ ᱯᱚᱱᱚᱛ ᱨᱮ, ᱢᱮᱱᱠᱷᱟᱱ ᱱᱤᱛ ᱫᱷᱟᱹᱵᱤᱡ ᱛᱮ ᱠᱤᱱᱛᱩ ᱟᱹᱫᱤᱵᱟᱹᱥᱤ ᱠᱚ ᱩᱛᱱᱟᱹᱣ ᱵᱟᱵᱚᱫ ᱛᱮ ᱡᱟᱦᱟᱱ ᱯᱟᱹᱣᱲᱤ ᱵᱟᱝ ᱠᱚ ᱞᱟᱦᱟ ᱟᱠᱟᱫᱟ᱾ ᱚᱱᱟᱜᱮ ᱜᱚᱱᱮᱥ ᱦᱟᱸᱥᱫᱟ ᱡᱟᱦᱟᱸᱭ ᱡᱮᱱᱟᱨᱮᱞ ᱥᱮᱠᱨᱮᱴᱟᱨᱤ ᱢᱮᱱᱟᱜ ᱟᱠᱟᱫᱮᱭᱟ ᱵᱷᱟᱨᱚᱛ ᱟᱹᱫᱤᱵᱟᱹᱥᱤ ᱯᱟᱨᱴᱤ ᱨᱮᱱ, ᱤᱧ ᱥᱟᱞᱟᱜ ᱡᱩᱲᱟᱹᱣ ᱞᱮᱱᱟᱭ ᱟᱨ ᱚᱱᱟ ᱠᱟᱛᱷᱟ ᱜᱮᱭ ᱢᱮᱱ ᱟᱠᱟᱫᱟ᱾ ᱟᱨ ᱡᱟᱦᱟᱸ ᱵᱚᱱ ᱵᱟᱲᱟᱭᱟ, ᱡᱷᱟᱲᱠᱷᱚᱸᱰ ᱨᱮᱱᱟᱜ ᱤᱥᱴ ᱥᱤᱝᱵᱷᱩᱢ ᱦᱚᱱᱚᱛ ᱨᱮ ᱵᱷᱟᱨᱚᱛ ᱟᱹᱫᱤᱵᱟᱹᱥᱤ ᱯᱟᱨᱴᱤ ᱚᱱᱟ ᱢᱮᱢᱳᱨᱮᱱᱰᱟᱢ ᱠᱚ ᱪᱟᱞ ᱟᱠᱟᱫᱟ, ᱜᱚᱵᱷᱚᱨᱱᱚᱨ ᱴᱷᱮᱱ ᱠᱚ ᱪᱟᱞ ᱟᱠᱟᱫᱟ᱾ ᱴᱟᱴᱟ ᱥᱴᱤᱞ ᱡᱟᱦᱟᱸ ᱩᱱᱠᱩᱣᱟᱜ ᱮᱠᱥᱯᱟᱭᱨᱤᱝ ᱰᱮᱴ ᱡᱟᱦᱟᱸ ᱢᱮᱱᱟᱜ ᱛᱟᱠᱚᱣᱟ, ᱱᱤᱭᱟᱹ ᱫᱷᱟᱣ ᱨᱮᱱᱟᱜ ᱡᱟᱦᱟᱸ ᱞᱤᱡᱽ ᱠᱚ ᱧᱟᱢ ᱞᱮᱫᱟ 31 ᱰᱤᱥᱮᱢᱵᱚᱨ 2025 ᱥᱟᱹᱦᱤᱛ, ᱜᱚᱱᱮᱥ ᱦᱟᱸᱥᱫᱟ ᱜᱚᱢᱠᱮ ᱞᱟᱹᱭ ᱠᱟᱫᱟ᱾ ᱟᱨ ᱚᱱᱟ ᱵᱟᱵᱚᱫ ᱛᱮᱜᱮ ᱯᱟᱨᱴᱤ ᱩᱱᱠᱩ ᱞᱟᱹᱭ ᱟᱠᱟᱫᱟ ᱠᱚ ᱡᱮ ᱴᱨᱟᱭᱵᱮᱞ ᱠᱚ ᱪᱮᱛᱟᱱ ᱨᱮ ᱡᱟᱦᱟᱸ ᱩᱱᱠᱩᱣᱟᱜ ᱡᱟᱦᱟᱸ ᱚᱫᱷᱤᱠᱟᱨ ᱢᱮᱱᱟᱜ ᱠᱟᱫᱟ, ᱚᱱᱟ ᱠᱤᱱᱛᱩ ᱵᱟᱝ ᱠᱚ ᱢᱮᱫ ᱞᱩᱛᱩᱨᱟᱜ ᱠᱟᱱᱟ ᱠᱳᱢᱯᱟᱱᱤ ᱠᱚ᱾ ᱟᱨ ᱢᱤᱫ ᱫᱷᱟᱣ ᱤᱧ ᱞᱟᱹᱭᱟ, ᱡᱟᱦᱟᱸᱭ ᱟᱞᱮᱨᱮᱱ ᱜᱚᱢᱠᱮ ᱛᱟᱦᱮᱸ ᱠᱟᱱᱟᱭ ᱤᱧ ᱥᱟᱞᱟᱜ, ᱡᱟᱦᱟᱸᱭ ᱜᱮᱥᱴ ᱮ ᱡᱚᱲᱟᱣ ᱞᱮᱱᱟᱭ, ᱩᱱᱤ ᱫᱚ ᱠᱨᱤᱥᱱᱟ ᱦᱟᱸᱥᱫᱟ ᱠᱟᱱᱟᱭ, ᱜᱚᱱᱮᱥ ᱦᱟᱸᱥᱫᱟ ᱫᱚ ᱵᱟᱝ᱾ ᱤᱧ ᱵᱷᱩᱞ ᱠᱟᱛᱮ ᱤᱧ ᱞᱟᱹᱭ ᱞᱮᱫᱟ ᱜᱚᱱᱮᱥ ᱦᱟᱸᱥᱫᱟ, ᱢᱮᱱᱠᱷᱟᱱ ᱩᱱᱤ ᱠᱨᱤᱥᱱᱟ ᱦᱟᱸᱥᱫᱟ ᱠᱟᱱᱟᱭ᱾ ᱠᱨᱤᱥᱱᱟ ᱦᱟᱸᱥᱫᱟ ᱡᱟᱦᱟᱸᱭ ᱵᱷᱟᱨᱚᱛ ᱟᱹᱫᱤᱵᱟᱹᱥᱤ ᱯᱟᱨᱴᱤ ᱨᱮᱱ ᱡᱮᱱᱟᱨᱮᱞ ᱥᱮᱠᱨᱮᱴᱟᱨᱤ ᱠᱟᱱᱟᱭ ᱯᱚᱱᱚᱛ ᱨᱮᱱ, ᱡᱷᱟᱲᱠᱷᱚᱸᱰ ᱯᱚᱱᱚᱛ ᱨᱮᱱ ᱡᱮᱱᱟᱨᱮᱞ ᱥᱮᱠᱨᱮᱴᱟᱨᱤ ᱠᱨᱤᱥᱱᱟ ᱦᱟᱸᱥᱫᱟ ᱤᱧ ᱥᱟᱞᱟᱜ ᱡᱚᱯᱲᱟᱣ ᱞᱮᱱᱟᱭ᱾ ᱟᱨ ᱟᱹᱰᱤ ᱵᱷᱟᱜᱮ ᱠᱟᱛᱷᱟ ᱠᱚᱦᱚᱸᱭ ᱞᱟᱹᱭ ᱠᱮᱫᱟ ᱟᱹᱫᱤᱵᱟᱹᱥᱤ ᱠᱚ ᱤᱫᱤ ᱠᱟᱛᱮ᱾ ᱡᱟᱦᱟᱸ ᱞᱮᱠᱟ ᱴᱟᱴᱟ ᱠᱳᱢᱯᱟᱱᱤ ᱢᱟ ᱢᱮᱱᱟᱜ ᱠᱚᱜᱮᱭᱟ, 115 ᱥᱮᱨᱢᱟ ᱠᱷᱚᱱ ᱢᱮᱱᱟᱜ ᱠᱚᱜᱮᱭᱟ, ᱟᱹᱫᱤᱵᱟᱹᱥᱤ ᱠᱚᱣᱟᱜ ᱚᱛ ᱦᱟᱥᱟ ᱨᱮᱜᱮ ᱩᱱᱠᱩ ᱚᱱᱟ ᱠᱳᱢᱯᱟᱱᱤ ᱠᱚ ᱵᱮᱨᱮᱫ ᱟᱠᱟᱫᱟ, ᱢᱮᱱᱠᱷᱟᱱ ᱟᱹᱫᱤᱵᱟᱹᱥᱤ ᱠᱚ ᱩᱛᱱᱟᱹᱣ ᱵᱟᱵᱚᱫ ᱛᱮ ᱡᱟᱦᱟᱸ ᱞᱮᱠᱟᱱ ᱯᱟᱹᱣᱲᱤ ᱥᱮ ᱡᱟᱦᱟᱸ ᱞᱮᱠᱟᱱ ᱠᱟᱹᱢᱤ ᱠᱟᱹᱥᱱᱤ ᱠᱤᱱᱛᱩ ᱚᱱᱠᱟ ᱵᱟᱝ ᱦᱩᱭ ᱟᱠᱟᱱᱟ ᱢᱮᱱᱛᱮ ᱦᱚᱸ ᱫᱟᱹᱵᱤ ᱠᱟᱫᱟ, ᱡᱟᱦᱟᱸ ᱠᱷᱟᱹᱛᱤᱨ ᱛᱮ ᱠᱤᱱᱛᱩ ᱨᱟᱡᱽᱡᱚᱯᱟᱞ ᱴᱷᱮᱱ ᱦᱚᱸᱠᱚ ᱪᱟᱞᱟᱣ ᱞᱮᱱᱟ ᱠᱚ ᱵᱷᱟᱨᱚᱛ ᱟᱹᱫᱤᱵᱟᱹᱥᱤ ᱯᱟᱨᱴᱤ᱾ ᱟᱨ ᱱᱤᱭᱟᱹ ᱫᱷᱟᱣ ᱚᱱᱟ ᱦᱚᱸᱠᱚ ᱫᱟᱹᱵᱤ ᱠᱟᱫᱟ ᱡᱟᱛᱮ ᱞᱤᱡᱽ ᱨᱮᱱᱟᱜ ᱮᱠᱥᱴᱮᱱᱥᱚᱱ ᱟᱞᱚ ᱦᱩᱭᱩᱜ ᱢᱟ, ᱴᱟᱴᱟ ᱥᱴᱤᱞ ᱟᱞᱚ ᱠᱚ ᱧᱟᱢ ᱢᱟ, ᱪᱮᱫᱟᱜ ᱥᱮ ᱵᱟᱝ ᱟᱹᱫᱤᱵᱟᱹᱥᱤ ᱠᱚ ᱩᱛᱱᱟᱹᱣ ᱵᱟᱵᱚᱫ ᱛᱮ ᱚᱱᱠᱟ ᱠᱟᱹᱢᱤ ᱦᱚᱨᱟ ᱵᱟᱝ ᱠᱚ ᱠᱚᱨᱟᱣ ᱟᱠᱟᱫᱟ᱾